ᱜᱟᱛᱮ ᱠᱚ, ᱤᱱᱴᱟᱨᱱᱮᱴ ᱨᱮ ᱛᱤᱱ ᱥᱚᱢᱚᱭ ᱪᱮᱫ ᱵᱷᱤᱰᱤᱭᱳ ᱵᱷᱟᱭᱨᱟᱞᱚᱜᱼᱟ, ᱡᱟᱦᱟᱱ ᱴᱷᱤᱠ ᱵᱟᱹᱱᱩᱜᱼᱟ᱾ ᱮᱠᱡᱟᱢᱯᱚᱞ ᱡᱩᱫᱤ ᱵᱚᱱ ᱮᱢ ᱞᱮᱠᱷᱟᱡ, ᱱᱚᱝᱠᱟ ᱟᱹᱰᱤ ᱰᱷᱮᱨ ᱵᱷᱤᱰᱤᱭᱳ ᱢᱮᱱᱟᱜᱼᱟ᱾ ᱢᱤᱫᱴᱮᱱ ᱠᱚᱭ ᱯᱷᱩᱠᱤᱨ ᱦᱚᱲ ᱱᱚᱣᱟ ᱤᱱᱴᱟᱨᱱᱮᱴ ᱠᱟᱨᱚᱱᱟᱜ ᱛᱮ ᱛᱮᱦᱮᱧ ᱢᱤᱫᱴᱮᱱ ᱥᱮᱞᱤᱵᱨᱤᱴᱤ ᱦᱚᱲᱮ ᱦᱩᱭ ᱟᱠᱟᱱᱟ᱾ ᱥᱟᱦᱚᱫᱮᱵ ᱧᱩᱛᱩᱢᱟᱱ ᱱᱩᱭ ᱜᱤᱫᱽᱨᱟᱹ ᱥᱠᱩᱞ ᱨᱮᱱ ᱴᱤᱪᱟᱨ ᱥᱟᱦᱚᱫᱮᱵᱟᱜ ᱵᱷᱤᱰᱤᱭᱳ 15 ᱥᱮᱠᱮᱱᱰ ᱨᱮᱭᱟᱜ ᱮ ᱵᱮᱱᱟᱣ ᱞᱮᱫᱟ ᱟᱨ ᱚᱱᱟ ᱵᱷᱤᱰᱤᱭᱳ ᱤᱱᱴᱟᱨᱱᱮᱴ ᱨᱮ ᱯᱟᱵᱽᱞᱤᱥ ᱠᱟᱫᱟ᱾ ᱢᱮᱱᱠᱷᱟᱱ ᱯᱟᱵᱽᱞᱤᱥ 2 ᱵᱚᱪᱷᱚᱨ ᱯᱚᱨ ᱱᱚᱣᱟ ᱵᱷᱤᱰᱤᱭᱳ ᱱᱩᱱᱟᱹᱜ ᱡᱟᱹᱥᱛᱤ ᱵᱷᱟᱭᱨᱟᱞ ᱞᱮᱱᱟ, ᱞᱟᱹᱞᱟᱹᱭ ᱨᱮᱭᱟᱜ ᱡᱟᱦᱟᱱ ᱫᱚᱨᱠᱟᱨ ᱡᱮ ᱵᱟᱹᱱᱩᱜᱼᱟ᱾ ᱟᱯᱮ ᱯᱮ ᱧᱮᱞ ᱟᱠᱟᱫ ᱜᱮᱭᱟ᱾ ᱥᱮ ᱱᱤᱛ ᱵᱚ ᱜᱟᱞᱢᱟᱨᱟᱣ ᱞᱮᱱᱠᱷᱟᱡ ᱠᱟᱪᱪᱟ ᱵᱟᱫᱟᱢ ᱵᱟᱨᱮᱛᱮ, ᱱᱚᱣᱟ ᱥᱮᱨᱮᱧ ᱢᱟ ᱯᱩᱨᱟᱹ ᱛᱮᱦᱮᱞᱠᱟᱭ ᱢᱟᱪᱟᱣ ᱟᱠᱟᱫ᱾ ᱱᱩᱠᱩ ᱠᱚ ᱦᱚᱲ ᱟᱠᱚᱣᱟᱜ ᱥᱮᱨᱮᱧ ᱠᱟᱨᱚᱱ ᱛᱮᱜᱮ ᱠᱚ ᱯᱷᱮᱢᱟᱥ ᱟᱠᱟᱱᱟ᱾ ᱛᱚᱵᱮ ᱱᱤᱛᱚᱜ ᱧᱟᱯᱟᱢᱚᱜ ᱛᱟᱵᱚᱱ ᱯᱮ ᱞᱳᱠᱟᱞ ᱥᱮᱞᱤᱵᱨᱤᱴᱤ ᱦᱚᱲ ᱥᱟᱶᱛᱮ᱾ ᱱᱚᱣᱟ ᱵᱷᱤᱰᱤᱭᱳ ᱨᱮ ᱡᱟᱦᱟᱸ ᱦᱚᱲ ᱯᱮ ᱧᱮᱞ ᱧᱟᱢᱮ ᱠᱟᱱᱟ, ᱱᱩᱭ ᱦᱚᱲ ᱵᱟᱝ ᱫᱚ ᱠᱟᱪᱪᱟ ᱵᱟᱫᱟᱢ ᱥᱮᱨᱮᱧ ᱞᱮᱠᱟ ᱯᱷᱮᱢᱟᱥᱚᱜ ᱮ ᱢᱮᱱᱮᱫ ᱠᱟᱱ ᱛᱟᱦᱮᱱ, ᱵᱟᱝ ᱫᱚ ᱠᱟᱪᱪᱟ ᱵᱟᱫᱟᱢ ᱥᱮᱨᱮᱧ ᱥᱟᱱᱛᱟᱞ ᱛᱮᱭ ᱰᱟᱵ ᱮᱫ ᱠᱟᱱ ᱛᱟᱦᱮᱱ᱾ ᱵᱮᱨᱮᱞ ᱵᱟᱫᱟᱢ, ᱮᱫᱟ ᱯᱩᱨᱟ ᱯᱩ ᱢᱳᱵᱟᱭᱤᱞ 5 ᱴᱟᱠᱟ ᱫᱟᱢ᱾ Oh no! ᱤᱨᱮ ᱪᱩᱲᱤ ᱡᱟᱸᱜᱟ ᱛᱩᱲᱟᱹ ᱢᱟᱞᱟ ᱢᱩᱫᱟᱢ᱾ ᱵᱚᱫᱚᱞ ᱛᱮ ᱥᱩᱢᱩᱝ ᱥᱩᱢᱩᱝ ᱵᱟᱫᱟᱢ ᱯᱮ ᱧᱟᱢ᱾ ᱵᱮᱨᱮᱞ ᱵᱟᱫᱟᱢ, ᱵᱮᱨᱮᱞ ᱵᱟᱫᱟᱢ᱾ ᱥᱟᱱᱛᱟᱞ ᱰᱟᱵ ᱠᱟᱪᱪᱟ ᱵᱟᱫᱟᱢ ᱥᱮᱨᱮᱧ ᱟᱯᱮ ᱪᱮᱫ ᱞᱮᱠᱟ ᱯᱮ ᱟᱸᱡᱚᱢ ᱠᱮᱫᱟ? ᱚᱵᱚᱥᱥᱳᱭ ᱠᱚᱢᱮᱱᱴ ᱨᱮ ᱞᱟᱹᱭ ᱛᱟᱵᱚᱱ ᱯᱮᱥᱮ᱾ ᱟᱨ ᱦᱮᱸ ᱜᱟᱛᱮ ᱠᱚ, ᱱᱚᱣᱟ ᱵᱷᱤᱰᱤᱭᱳ ᱨᱮᱫᱚ ᱱᱚᱝᱠᱟᱱ ᱵᱷᱤᱰᱤᱭᱳ ᱯᱷᱩᱴᱮᱡᱽ ᱞᱮ ᱩᱫᱩᱜ ᱟᱯᱮᱭᱟ, ᱡᱟᱦᱟᱸ ᱫᱚ ᱤᱱᱴᱟᱨᱱᱮᱴ ᱨᱮ ᱟᱹᱰᱤ ᱟᱸᱴ ᱵᱷᱟᱭᱨᱟᱞ ᱟᱠᱟᱱᱟ᱾ ᱟᱨ ᱚᱱᱟ ᱠᱚ ᱵᱷᱤᱰᱤᱭᱳ ᱫᱚ ᱟᱵᱚ ᱥᱟᱱᱛᱟᱞ ᱵᱷᱤᱰᱤᱭᱳ ᱠᱟᱱ ᱜᱮᱭᱟ᱾ ᱛᱚᱵᱮ ᱫᱮᱞᱟ ᱵᱚᱱ ᱟᱨᱚ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱞᱮᱜᱮ᱾ ᱱᱚᱣᱟ ᱵᱷᱤᱰᱤᱭᱳ ᱨᱮ ᱡᱟᱦᱟᱸ ᱦᱚᱲ ᱯᱮ ᱧᱮᱞ ᱧᱟᱢᱮ ᱠᱟᱱᱟ, ᱱᱩᱭ ᱦᱚᱲ ᱯᱟᱥᱮᱡ ᱢᱚᱱ ᱛᱮᱭ ᱜᱩᱱᱟᱹᱱᱚᱜ ᱠᱟᱱᱟ, ᱵᱷᱩᱵᱚᱱ ᱵᱟᱫᱽᱫᱚᱠᱚᱨ ᱡᱩᱫᱤ ᱱᱩᱭ ᱵᱟᱫᱟᱢ ᱟᱹᱠᱷᱨᱤᱧ ᱟᱹᱠᱷᱨᱤᱧ ᱛᱮ ᱯᱷᱮᱢᱟᱥ ᱫᱟᱲᱮᱭᱟᱜᱼᱟ, ᱛᱚ ᱤᱧ ᱫᱚ ᱪᱮᱫᱟᱜ ᱢᱚᱴᱚᱨ ᱵᱷᱟᱡᱟ, ᱪᱟᱱᱟᱪᱩᱨ ᱵᱷᱟᱡᱟ ᱥᱮᱨᱮᱧ ᱛᱮᱫᱚ ᱵᱟᱹᱧ ᱯᱷᱮᱢᱟᱥ ᱫᱟᱲᱮᱭᱟᱜᱼᱟ? ᱛᱚᱵᱮ ᱧᱮᱞ ᱛᱟᱵᱚᱱ ᱯᱮ ᱟᱯᱮ ᱡᱮ ᱵᱷᱤᱰᱤᱭᱳ᱾ ᱱᱚᱣᱟ ᱠᱚ ᱵᱷᱤᱰᱤᱭᱳ ᱧᱮᱞ ᱠᱟᱛᱮ ᱡᱟ ᱵᱩᱡᱷᱟᱹᱜ ᱠᱟᱱᱟ, ᱠᱤᱪᱷᱩ ᱫᱤᱱ ᱯᱚᱨ ᱚᱠᱚᱭᱴᱟᱜ ᱫᱚᱠᱟᱱᱫᱟᱨ ᱪᱮᱫ ᱮ ᱟᱹᱠᱷᱨᱤᱧᱟ, ᱚᱱᱟ ᱡᱮ ᱮ ᱥᱮᱨᱮᱧᱟ᱾ ᱚᱱᱠᱟ ᱦᱩᱭ ᱞᱮᱱᱠᱷᱟᱡ ᱢᱟ ᱵᱮᱥᱮ ᱢᱚᱡᱽ ᱡᱮ ᱦᱩᱭᱩᱜᱚᱜᱼᱟ, ᱚᱠᱚᱭ ᱠᱚᱪᱚᱝ ᱟᱨᱚ ᱥᱮᱞᱤᱵᱨᱤᱴᱤ ᱠᱚ ᱵᱮᱱᱟᱜᱼᱟ᱾ क्या बात है! ᱟᱨ ᱞᱟᱹᱴᱩ ᱞᱟᱹᱴᱩ ᱥᱤᱝᱜᱟᱨ ᱤᱱᱟᱹᱜ ᱠᱚᱥᱴᱚ ᱠᱟᱛᱮ ᱥᱮᱨᱮᱧ ᱠᱚ ᱵᱮᱱᱟᱣ ᱫᱟ, ᱟᱨ ᱡᱟᱦᱟᱱ ᱱᱟᱢ ᱡᱮ ᱵᱟᱝ ᱦᱩᱭᱩᱜᱚᱜ ᱠᱟᱱ ᱛᱟᱠᱚᱣᱟ᱾ ᱱᱤᱛᱚᱜ ᱟᱯᱮ ᱡᱟᱦᱟᱸ ᱵᱷᱟᱭᱨᱟᱞ ᱵᱷᱤᱰᱤᱭᱳ ᱯᱷᱩᱴᱮᱡᱽ ᱞᱮ ᱩᱫᱩᱜ ᱟᱯᱮ ᱞᱟᱹᱜᱤᱫ, ᱱᱚᱣᱟ ᱵᱷᱤᱰᱤᱭᱳ ᱫᱚ ᱯᱟᱥᱮᱡ ᱠᱚᱢ ᱵᱮᱥᱤ ᱟᱯᱮ ᱥᱟᱱᱟᱢ ᱦᱚᱲ ᱡᱮᱯᱮ ᱧᱮᱞ ᱵᱟᱲᱟ ᱟᱠᱟᱜᱼᱟ, ᱪᱮᱫᱟᱜ ᱡᱮ ᱱᱚᱣᱟ ᱵᱷᱤᱰᱤᱭᱳ ᱯᱷᱮᱥᱵᱩᱠ ᱨᱮ ᱢᱤᱫ ᱥᱚᱢᱚᱭ ᱟᱹᱰᱤ ᱡᱟᱹᱥᱛᱤ ᱵᱷᱟᱭᱨᱟᱞ ᱞᱮᱱᱟ᱾ ᱟᱨ ᱣᱮᱥᱮ ᱱᱤᱛᱚᱜ ᱦᱚᱸ ᱵᱷᱟᱭᱨᱟᱞ ᱜᱮ ᱢᱮᱱᱟᱜᱼᱟ᱾ ᱣᱮᱥᱮ ᱡᱟᱦᱟᱸᱭ ᱤᱱᱥᱴᱟᱜᱨᱟᱢ ᱨᱮ ᱨᱤᱞᱥ ᱵᱷᱤᱰᱤᱭᱳ ᱠᱚᱠᱚ ᱵᱮᱱᱟᱣ ᱫᱟ, ᱩᱱᱠᱩ ᱠᱚ ᱯᱟᱥᱮᱡ ᱯᱮ ᱧᱮᱞ ᱵᱟᱲᱟ ᱟᱠᱟᱫ ᱠᱚ ᱜᱮᱭᱟ, ᱱᱩᱭ ᱜᱤᱫᱽᱨᱟᱹᱣᱟᱜ ᱠᱟᱛᱷᱟ ᱨᱮ ᱞᱤᱯᱥᱤᱝ ᱵᱷᱤᱰᱤᱭᱳ ᱠᱚ ᱵᱮᱱᱟᱣ ᱮᱫᱟ᱾ ᱛᱚᱵᱮ ᱢᱟ, ᱱᱚᱣᱟ ᱵᱷᱟᱭᱨᱟᱞ ᱵᱷᱤᱰᱤᱭᱳ ᱨᱮᱭᱟᱜ ᱥᱟᱣᱩᱱᱰ ᱟᱸᱡᱚᱢ ᱛᱟᱵᱚᱱ ᱯᱮ᱾ ᱮ ᱠᱩᱲᱤ, ᱪᱮᱫ ᱮᱢ ᱠᱚᱭᱮᱫᱟ? ᱵᱟᱯᱞᱟ ᱠᱟᱛᱮ ᱞᱟᱝ ᱟᱹᱜᱩ ᱢᱮᱭᱟ᱾ ᱪᱮᱫ ᱢᱩᱨᱩ ᱢᱩᱨᱩ ᱮᱢ ᱠᱚᱭᱚᱜ ᱮᱫᱟ? ᱵᱟᱯᱞᱟ ᱠᱟᱛᱮ ᱱᱚᱸᱰᱮ ᱞᱟᱝ ᱟᱹᱜᱩ ᱢᱮᱭᱟ᱾ ᱚᱨᱮ ᱵᱟᱵᱟ, ᱫᱟᱠᱟ ᱡᱚᱢ ᱠᱟᱛᱮ ᱛᱤ ᱟᱹᱨᱩᱵᱚᱜ ᱮᱢ ᱪᱮᱫ ᱟᱠᱟᱫᱼᱟ ᱥᱮ ᱵᱟᱝ ᱵᱟᱹᱵᱩ? ᱟᱨ ᱠᱟᱛᱷᱟ ᱢᱟᱯᱮ ᱟᱸᱡᱚᱢ ᱠᱮᱫ ᱜᱮᱭᱟ, ᱪᱮᱫ ᱟᱨᱤᱧ ᱢᱮᱱᱟ᱾ क्या बात है! ᱱᱤᱛᱚᱜ ᱥᱠᱨᱤᱱ ᱨᱮ ᱡᱟᱦᱟᱸ ᱵᱷᱤᱰᱤᱭᱳ ᱞᱮ ᱫᱟᱨᱥᱟᱣ ᱟᱠᱟᱫᱼᱟ, ᱚᱱᱟ ᱟᱯᱮ ᱢᱚᱸᱡᱽ ᱛᱮᱯᱮ ᱧᱮᱞ ᱴᱷᱤᱠ ᱫᱟ ᱥᱮ ᱵᱟᱝ? ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚᱵᱮ ᱡᱟᱦᱟᱸᱭ ᱠᱚ ᱱᱚᱣᱟ ᱵᱷᱤᱰᱤᱭᱳ ᱵᱟᱯᱮ ᱧᱮᱞ ᱴᱷᱤᱠ ᱫᱟ, ᱩᱱᱠᱩ ᱠᱚᱧ ᱢᱮᱛᱟ ᱯᱮᱭᱟ, ᱛᱷᱚᱲᱟ ᱜᱟᱱ ᱵᱨᱟᱭᱤᱴᱱᱮᱥ ᱵᱟᱹᱲᱛᱤ ᱧᱚᱜ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱱᱩᱭ ᱜᱤᱫᱽᱨᱟᱹ ᱡᱟᱦᱟᱸ ᱠᱟᱛᱷᱟᱭ ᱢᱮᱱ ᱫᱟ, ᱟᱹᱰᱤ ᱢᱚᱸᱡᱽ ᱛᱮ ᱟᱸᱡᱚᱢ ᱛᱟᱵᱚᱱ ᱯᱮ᱾ ᱦᱟᱱᱛᱮ ᱚᱠᱟᱛᱮᱢ ᱪᱟᱞᱟᱣ ᱞᱮᱱᱟ ᱭᱟ? ᱦᱟᱱᱛᱮ ᱚᱠᱟᱛᱮᱢ ᱪᱟᱞᱟᱣ ᱞᱮᱱᱟ? ᱠᱩᱲᱤ ᱯᱚᱴᱟᱣ ᱞᱟᱹᱜᱤᱫ, ᱠᱩᱲᱤ ᱯᱚᱴᱟᱣ ᱞᱟᱹᱜᱤᱫ᱾ क्या बात है! ᱛᱚᱵᱮ ᱜᱟᱛᱮ ᱠᱚ, ᱟᱞᱮᱭᱟᱜ ᱵᱷᱤᱰᱤᱭᱳ ᱟᱯᱮ ᱪᱮᱫ ᱞᱮᱠᱟ ᱯᱮ ᱟᱹᱭᱠᱟᱹᱣ ᱫᱟ? ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱡ, ᱛᱚᱵᱮ ᱞᱟᱭᱤᱠ ᱛᱟᱵᱚᱱ ᱯᱮ᱾ ᱥᱮ ᱟᱹᱰᱤ ᱵᱳᱨᱤᱝ ᱜᱮᱯᱮ ᱟᱹᱭᱠᱟᱹᱣ ᱫᱟ? ᱡᱩᱫᱤ ᱵᱳᱨᱤᱝ ᱯᱮ ᱟᱹᱭᱠᱟᱹᱣᱮᱫ ᱠᱟᱱ ᱠᱷᱟᱡ, ᱛᱚᱵᱮ ᱱᱚᱣᱟᱴᱟᱜ ᱵᱷᱤᱰᱤᱭᱳ ᱯᱷᱩᱴᱮᱡᱽ ᱧᱮᱞ ᱛᱟᱵᱚᱱ ᱯᱮ᱾ ᱱᱩᱭ ᱜᱤᱫᱽᱨᱟᱹ ᱟᱭᱟᱜ ᱵᱚᱭᱚᱥ ᱦᱤᱥᱟᱹᱵ ᱛᱮ ᱡᱟᱭ ᱰᱟᱱᱥ ᱫᱟ, ᱥᱟᱹᱨᱤ ᱡᱮ ᱤᱧ ᱢᱟ ᱵᱟᱯᱞᱟ ᱚᱲᱟᱜ ᱤᱧ ᱪᱟᱞᱟᱣ ᱞᱮᱱ ᱠᱷᱟᱡ ᱟᱨ ᱰᱟᱱᱥ ᱥᱚᱢᱚᱭ ᱠᱷᱟᱹᱞᱤ ᱛᱤ ᱜᱤᱧ ᱛᱩᱞ ᱵᱟᱲᱟᱭ᱾ हम मालूम है, तेरे बाप को मत सिखा, चल। ᱱᱤᱛᱚᱜ ᱡᱟᱦᱟᱸ ᱵᱷᱤᱰᱤᱭᱳ ᱯᱷᱩᱴᱮᱡᱽ ᱟᱯᱮ ᱯᱮ ᱧᱮᱞ ᱞᱟᱹᱜᱤᱫ, ᱱᱚᱣᱟ ᱵᱷᱤᱰᱤᱭᱳ ᱯᱷᱩᱴᱮᱡᱽ ᱧᱮᱞ ᱠᱟᱛᱮ ᱥᱟᱹᱨᱤ ᱜᱮ ᱟᱯᱮ ᱦᱚᱸᱯᱮ ᱤᱢᱳᱥᱚᱱᱟᱞ ᱩᱛᱟᱹᱨᱚᱜᱼᱟ᱾ ᱦᱟᱭ ᱨᱮ ᱫᱩᱞᱟᱹᱲᱤᱭᱟᱹ, ᱵᱟᱪᱚᱢ ᱩᱭᱦᱟᱹᱨᱤᱧ ᱠᱟᱱ, ᱚᱠᱚᱭ ᱦᱤᱨᱞᱟᱹ ᱨᱮ ᱪᱚᱢ ᱵᱟᱹᱜᱤᱭᱟᱹᱧ ᱠᱟᱱ᱾ ᱤᱧ ᱫᱚ ᱚᱠᱚᱭ ᱦᱤᱨᱞᱟᱹ ᱨᱮ ᱵᱟᱹᱜᱤᱭᱟᱹᱧ ᱠᱟᱱᱟ ᱥᱟᱨᱡᱚᱢ ᱫᱟ? ᱚᱠᱚᱭ ᱦᱤᱨᱞᱟᱹ ᱨᱮ? ᱚᱠᱚᱭ ᱦᱤᱨᱞᱟᱹ ᱨᱮ? ᱚᱠᱚᱭ ᱦᱤᱨᱞᱟᱹ ᱨᱮᱢ ᱵᱟᱹᱜᱤᱭᱟᱹᱧ ᱠᱟᱱᱟ ᱥᱟᱨᱡᱚᱢ ᱫᱟ? ᱱᱩᱭ ᱦᱚᱲ ᱫᱚ ᱥᱮᱫᱟᱭ ᱢᱟᱨᱮ ᱜᱟᱛᱮ ᱠᱚᱭᱮ ᱩᱭᱦᱟᱹᱨᱮᱫ ᱠᱚ ᱛᱟᱭᱟ ᱥᱮ ᱪᱮᱫ? ᱵᱮᱠᱜᱨᱟᱣᱩᱱᱰ ᱨᱮ ᱡᱟᱦᱟᱸ ᱥᱟᱣᱩᱱᱰ ᱪᱟᱞᱟᱜ ᱠᱟᱱᱟ ᱟᱨ ᱱᱩᱭᱟᱜ ᱨᱤᱭᱮᱠᱥᱚᱱ ᱮᱠᱫᱚᱢ ᱯᱨᱚᱯᱟᱨ ᱢᱮᱪ᱾ ᱣᱮᱥᱮ ᱡᱟᱛᱨᱟ ᱠᱚᱨᱮᱱ ᱦᱚᱲ ᱦᱚᱸ ᱚᱱᱠᱟ ᱫᱚ ᱵᱟᱠᱚ ᱮᱠᱴᱤᱝᱟ᱾ ᱟᱨ ᱟᱯᱮ ᱯᱟᱥᱮᱡ ᱯᱮ ᱜᱩᱱᱟᱹᱱᱚᱜ ᱠᱟᱱᱟ, ᱱᱩᱭ ᱦᱚᱲ ᱦᱚᱸᱭ ᱮᱠᱴᱤᱝ ᱫᱟ ᱥᱮ ᱪᱮᱫ? ᱛᱚ ᱮᱠᱴᱤᱝ ᱫᱚ ᱵᱟᱭ ᱮᱠᱴᱤᱝ ᱫᱟ, ᱱᱩᱭ ᱫᱚ ᱥᱟᱹᱨᱤ ᱜᱮ ᱤᱢᱳᱥᱚᱱᱟᱞ ᱟᱠᱟᱱᱟ᱾ ᱱᱚᱣᱟᱴᱟᱜ ᱵᱷᱤᱰᱤᱭᱳ ᱯᱷᱩᱴᱮᱡᱽ ᱦᱚᱸ ᱠᱚᱢ ᱵᱮᱥᱤ ᱥᱟᱱᱟᱢ ᱦᱚᱲ ᱡᱮ ᱯᱟᱥᱮᱡ ᱯᱮ ᱧᱮᱞ ᱵᱟᱲᱟ ᱟᱠᱟᱫ ᱜᱮᱭᱟ᱾ ᱢᱚᱸᱡᱽ ᱛᱮᱯᱮ ᱧᱮᱞ ᱴᱷᱤᱠ ᱫᱟ ᱥᱮ ᱵᱟᱝ, ᱵᱟᱹᱧ ᱵᱩᱡᱷᱟᱹᱣ ᱫᱟᱲᱮᱣᱟᱜ ᱠᱟᱱᱟ᱾ ᱢᱚᱡᱽ ᱜᱮ ᱜᱩᱲᱪᱟᱹ ᱠᱚ ᱡᱚᱢ ᱵᱟᱲᱟᱭᱮᱫ ᱛᱟᱦᱮᱸ᱾ ᱱᱩᱭ ᱫᱚ ᱟᱹᱰᱤ ᱢᱚᱡᱽ ᱜᱩᱰᱩ ᱜᱮ ᱛᱟᱦᱮᱸ ᱠᱟᱱᱟᱭ, ᱠᱚᱭᱚᱜ ᱵᱟᱲᱟᱭᱮᱫ ᱛᱟᱦᱮᱸᱜᱼᱟ᱾ ᱦᱟᱭ ᱨᱮ, ᱪᱮᱫ? ᱟ ᱵᱚᱭᱦᱟ, ᱪᱤᱠᱟ ᱞᱟᱹᱜᱤᱫ ᱵᱮᱱ ᱨᱟᱜ ᱫᱟ? ᱢᱚᱡᱽ ᱜᱮ ᱱᱩᱠᱩ ᱜᱩᱰᱩ ᱠᱚ ᱟᱹᱛᱤᱧ ᱵᱟᱲᱟᱭᱮᱫ ᱛᱟᱦᱮᱸ ᱠᱚ, ᱵᱟᱹᱜᱤᱭᱟᱫᱤᱧᱟ᱾ ᱚ, ᱚᱱᱠᱟᱱ ᱠᱟᱛᱷᱟ ᱠᱟᱱᱟ ᱥᱮ ᱪᱮᱫ? ᱰᱩᱵᱟᱹ ᱫᱟᱜ ᱛᱮᱠᱚ ᱜᱚᱡ ᱮᱱᱟ ᱥᱮ ᱤᱭᱟᱹ ᱫᱟᱜ ᱛᱮᱠᱚ ᱜᱚᱡ ᱮᱱᱟ? ᱜᱟᱰᱟ ᱫᱟᱜ ᱛᱮ᱾ ᱠᱚᱨᱳᱱᱟ ᱛᱮᱠᱚ ᱜᱚᱡ ᱮᱱ ᱛᱤᱧᱟ᱾ ᱠᱚᱨᱳᱱᱟ ᱛᱮᱠᱚ ᱜᱚᱡ ᱮᱱᱟ? ᱟᱨᱮ ᱠᱚᱨᱳᱱᱟ ᱱᱚᱣᱟ ᱫᱤᱥᱚᱢ ᱦᱚᱸ ᱦᱮᱡ ᱛᱤᱭᱳᱜ ᱠᱮᱫᱟ᱾ ᱪᱤᱞᱤ ᱢᱮᱰᱤᱠᱮᱞ ᱦᱚᱸ ᱵᱟᱠᱚ ᱵᱮᱸᱜᱮᱫ ᱟᱹᱫᱤᱧᱟ᱾ ᱪᱟᱸᱫᱚ ᱵᱚᱸᱜᱟᱭ ᱟᱲᱟᱜ ᱜᱤᱰᱤ ᱠᱟᱹᱫᱤᱧᱟ᱾ ᱩᱱᱤ ᱰᱮ ᱰᱮ ᱜᱩᱰᱩ ᱦᱚᱸ ᱵᱟᱭ ᱵᱟᱧᱪᱟᱣ ᱞᱮᱱ ᱛᱤᱧᱟ᱾ ᱟᱨᱮ ᱭᱟ᱾ ᱢᱚᱡᱽ ᱜᱮ ᱛᱟᱦᱮᱸ ᱠᱟᱱ ᱛᱤᱧᱟ, ᱪᱩᱱᱟ ᱠᱟᱱ ᱛᱤᱧᱟ, ᱟᱨᱮ ᱜᱚ᱾ ᱩᱱᱠᱩ ᱫᱚᱠᱚ ᱜᱚᱡ ᱵᱮᱰᱚᱜ ᱜᱮ, ᱱᱩᱭ ᱢᱚᱛᱚᱭ ᱡᱤᱣᱮᱫ ᱞᱮᱱ ᱛᱤᱧ ᱠᱷᱟᱡ ᱴᱷᱤᱠ ᱠᱚᱜᱼᱟ᱾ ᱟᱨᱮ ᱜᱚ, ᱱᱩᱭ ᱦᱚᱸᱢ ᱜᱚᱡ ᱞᱮᱲᱟᱭᱮᱱ᱾ ᱵᱷᱤᱰᱤᱭᱳ ᱢᱟ ᱟᱹᱰᱤ ᱠᱚᱥᱴᱚ ᱠᱟᱛᱮ ᱤᱧ ᱵᱮᱱᱟᱣᱮᱫ ᱠᱟᱱ, ᱵᱟᱝ ᱫᱚ ᱟᱯᱮ ᱯᱮ ᱧᱮᱞᱮᱫ ᱠᱟᱱ, ᱵᱟᱝ ᱫᱚᱯᱮ ᱡᱟᱹᱯᱤᱫ ᱮᱫ ᱠᱟᱱ᱾ ᱱᱚᱣᱟ ᱠᱚ ᱵᱷᱤᱰᱤᱭᱳ ᱢᱩᱫᱽᱨᱮ ᱟᱯᱮ ᱚᱠᱟᱴᱟᱜ ᱵᱷᱤᱰᱤᱭᱳ ᱯᱮ ᱠᱩᱥᱤᱭᱟᱫᱟ, ᱠᱚᱢᱮᱱᱴ ᱛᱟᱞᱟᱛᱮ ᱵᱟᱰᱟᱭ ᱦᱚᱪᱚ ᱵᱚᱱ ᱯᱮ᱾ ᱟᱨ ᱡᱟᱦᱟᱸᱭ ᱠᱚ ᱱᱚᱣᱟ ᱣᱮᱠ ᱟᱯ ᱟᱹᱫᱤᱵᱟᱹᱥᱤ ᱭᱩᱴᱤᱭᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ ᱠᱷᱟᱡ, ᱛᱚ ᱭᱟᱨ ᱱᱚᱣᱟ ᱵᱷᱤᱰᱤᱭᱳ ᱨᱮᱫᱚ ᱵᱟᱹᱧ ᱢᱮᱛᱟ ᱯᱮᱭᱟ, ᱪᱮᱫᱟᱜ ᱡᱮ ᱵᱟᱨ ᱵᱟᱨ ᱢᱮᱱ ᱢᱮᱱ ᱛᱤᱧ ᱟᱹᱲᱤᱥ ᱟᱠᱟᱱᱟ᱾ ᱣᱮᱥᱮ ᱢᱩᱪᱟᱹᱫ ᱨᱮ ᱟᱨᱚ ᱵᱟᱨᱭᱟ ᱵᱷᱤᱰᱤᱭᱳ ᱯᱮ ᱧᱮᱞ ᱧᱟᱢ ᱮᱫᱟ, ᱱᱚᱣᱟ ᱠᱤᱱ ᱵᱟᱱᱟᱨ ᱵᱷᱤᱰᱤᱭᱳ ᱡᱮ ᱟᱞᱮ ᱟᱹᱰᱤ ᱢᱚᱸᱡᱽ ᱞᱮ ᱵᱮᱱᱟᱣ ᱟᱠᱟᱫᱼᱟ᱾ ᱡᱟᱦᱟᱸᱴᱟᱜ ᱵᱷᱤᱰᱤᱭᱳ ᱨᱮᱜᱮ ᱴᱤᱯᱟᱹᱣ ᱜᱚᱞ ᱢᱮ ᱵᱚᱭᱦᱟ᱾ ᱢᱟ ᱫᱚ ᱥᱟᱱᱟᱢ ᱠᱚ ᱡᱮ ᱡᱚᱦᱟᱨ᱾